ᱤᱧ ᱜᱮ ᱦᱟᱹᱨᱭᱟᱹᱲ ᱵᱟᱫᱚᱞᱤ᱾ ᱟᱯᱮ ᱠᱚ ᱛᱟᱞᱟᱨᱮ ᱢᱤᱫᱴᱟᱝ ᱤᱧᱟᱹᱜ ᱜᱮ ᱚᱞ ᱚᱱᱚᱬᱦᱮᱧ ᱟᱹᱲᱛᱤᱭᱮᱫᱟ᱾ ᱚᱱᱚᱬᱦᱮ ᱫᱚ ᱦᱩᱭᱩᱜ ᱠᱟᱱᱟ ᱞᱟᱹᱭ ᱠᱟᱛᱷᱟ᱾ ᱚᱠᱚᱭ ᱫᱚᱠᱚ ᱞᱟᱹᱞᱟᱹᱭ ᱠᱟᱱᱟ, ᱡᱤᱛᱠᱟᱹᱨ ᱫᱤᱱ ᱫᱟᱨᱟᱭ ᱠᱟᱱᱟ, ᱟᱫᱚᱢ ᱫᱚᱠᱚ ᱚᱠᱛᱟᱭᱮᱫᱟ, ᱮᱭᱟ ᱫᱷᱤᱛᱠᱟᱹᱨ ᱜᱮ ᱵᱩᱡᱷᱟᱹᱜ ᱠᱟᱱᱟ᱾ ᱚᱠᱚᱭ ᱫᱚᱠᱚ ᱞᱟᱹᱞᱟᱹᱭ ᱠᱟᱱᱟ, ᱤᱧᱟᱹᱜ ᱫᱤᱥᱚᱢ, ᱤᱧᱟᱹᱜ ᱨᱟᱡᱽ, ᱟᱫᱚᱢ ᱫᱚᱠᱚ ᱢᱮᱢᱮᱱ ᱠᱟᱱᱟ, ᱮᱭᱟ ᱵᱟᱹᱱᱩᱭ ᱨᱟᱡᱟ ᱵᱟᱹᱱᱩᱜ ᱥᱟᱡᱽ᱾ ᱚᱠᱚᱭ ᱫᱚᱠᱚ ᱞᱟᱹᱞᱟᱹᱭ ᱠᱟᱱᱟ, ᱢᱤᱫ ᱢᱟᱹᱡᱷᱤ ᱢᱤᱫ ᱨᱟᱡᱽ ᱟᱹᱨᱤ, ᱟᱫᱚᱢ ᱫᱚᱠᱚ ᱚᱠᱛᱟᱭᱮᱫᱟ, ᱮᱭᱟ ᱚᱱᱟ ᱢᱟ ᱥᱤᱸᱰᱟᱹᱝ ᱥᱤᱭᱟᱹ ᱡᱟᱹᱨᱤ᱾ ᱚᱠᱚᱭ ᱫᱚᱠᱚ ᱞᱟᱹᱞᱟᱹᱭ ᱠᱟᱱᱟ, ᱨᱟᱡᱽ ᱥᱟᱶ ᱟᱹᱨᱤ ᱠᱮᱱᱮ ᱠᱚᱛᱮ, ᱟᱫᱚᱢ ᱫᱚᱠᱚ ᱢᱮᱢᱮᱱ ᱠᱟᱱᱟ, ᱮᱭᱟ ᱦᱤᱲᱤᱡ ᱚᱱᱟ ᱱᱮᱱᱮ ᱯᱮᱛᱮ᱾ ᱚᱠᱚᱭ ᱫᱚᱠᱚ ᱞᱟᱹᱞᱟᱹᱭ ᱠᱟᱱᱟ, ᱫᱮᱵᱚᱱ ᱢᱮᱱᱟ ᱡᱚᱭ ᱡᱤᱛᱠᱟᱹᱨ, ᱟᱫᱚᱢ ᱠᱚᱠᱚ ᱢᱮᱢᱮᱱ ᱠᱟᱱᱟ, ᱮᱭᱟ ᱡᱤᱛᱠᱟᱹᱨ ᱫᱚ ᱵᱟᱝ, ᱫᱷᱤᱠ ᱫᱷᱤᱛᱠᱟᱹᱨ᱾ ᱚᱠᱚᱭ ᱫᱚᱠᱚ ᱞᱟᱹᱞᱟᱹᱭ ᱠᱟᱱᱟ, ᱦᱟᱛᱚᱢ ᱠᱩᱢᱟᱹᱝ ᱢᱩᱨᱫᱟᱹᱵᱟᱫᱽ, ᱟᱫᱚᱢ ᱠᱚᱠᱚ ᱚᱠᱛᱟᱭᱮᱫᱟ, ᱮᱭᱟ ᱫᱟᱹᱭ ᱛᱮᱧᱟᱝ ᱜᱮ ᱡᱤᱱᱫᱟᱵᱟᱫᱽ᱾ ᱚᱠᱚᱭ ᱫᱚᱠᱚ ᱞᱟᱹᱞᱟᱹᱭ ᱠᱟᱱᱟ, ᱢᱟᱹᱡᱷᱤ ᱢᱟᱹᱱ ᱫᱚ ᱞᱟᱞᱚᱪ ᱠᱟᱱᱟ, ᱟᱫᱚᱢ ᱠᱚᱠᱚ ᱢᱮᱢᱮᱱ ᱠᱟᱱᱟ, ᱮᱭᱟ ᱚᱱᱟ ᱜᱮᱛᱚ ᱵᱚᱱ ᱠᱷᱚᱡᱽ ᱞᱮᱱᱟ᱾ ᱚᱠᱚᱭ ᱫᱚᱠᱚ ᱞᱟᱹᱞᱟᱹᱭ ᱠᱟᱱᱟ, ᱩᱛᱱᱟᱹᱜ ᱟᱵᱚᱱ ᱟᱵᱚᱛᱮ, ᱟᱫᱚᱢ ᱠᱚᱠᱚ ᱚᱠᱛᱟᱭᱮᱫᱟ, ᱮᱭᱟ ᱵᱟᱝ ᱜᱮ ᱥᱚᱨᱠᱟᱨ ᱵᱮᱜᱚᱨ ᱛᱮ᱾ ᱚᱠᱚᱭ ᱫᱚᱠᱚ ᱞᱟᱹᱞᱟᱹᱭ ᱠᱟᱱᱟ, ᱢᱤᱫ ᱡᱟᱹᱛᱤ ᱢᱤᱫ ᱦᱚᱨ ᱛᱮ, ᱟᱫᱚᱢ ᱠᱚᱠᱚ ᱦᱩᱦᱤᱭᱮᱫᱟ, ᱮᱭᱟ ᱟᱹᱠᱷᱤᱨ ᱩᱠᱩᱨ ᱚᱱᱟᱛᱮ᱾ ᱚᱠᱚᱭ ᱫᱚᱠᱚ ᱞᱟᱹᱞᱟᱹᱭ ᱠᱟᱱᱟ, ᱡᱤᱣᱤ ᱪᱟᱞᱟᱜ ᱢᱟᱭᱟᱢ ᱱᱟᱞᱟ, ᱟᱫᱚᱢ ᱫᱚᱠᱚ ᱱᱮᱦᱚᱨᱮᱫᱟ, ᱮᱭᱟ ᱵᱟᱹᱱᱩᱜ ᱞᱮᱭᱟ ᱟᱯᱮ ᱥᱟᱞᱟᱜ᱾ ᱱᱚᱝᱠᱟ ᱠᱟᱛᱮ ᱛᱮᱦᱮᱧ ᱜᱟᱯᱟ ᱵᱮᱱᱟᱜ ᱠᱟᱱᱟ ᱟᱢᱟᱜ ᱱᱟᱜᱟᱢ, ᱚᱞᱚᱜ ᱠᱟᱱᱟ ᱦᱮᱸᱫᱮ ᱠᱟᱹᱞᱤᱛᱮ, ᱮᱭᱟ ᱟᱞᱟᱝᱟᱜ ᱜᱮ ᱟᱹᱠᱷᱤᱨ ᱟᱜᱟᱢ, ᱟᱞᱟᱝᱟᱜ ᱜᱮ ᱟᱹᱠᱷᱤᱨ ᱟᱜᱟᱢ, ᱟᱞᱟᱝᱟᱜ ᱜᱮ᱾